ᱦᱮᱞᱳ ᱜᱟᱭᱤᱥ, ᱡᱚᱛᱚ ᱦᱚᱲ ᱜᱮ ᱡᱚᱦᱟᱨ ᱤᱧ ᱵᱟᱲᱟᱭ ᱦᱚᱪᱚ ᱯᱮ ᱠᱟᱱᱟ᱾ ᱟᱞᱮᱭᱟᱜ ᱪᱮᱱᱮᱞ ᱨᱮᱱᱟᱜ ᱧᱩᱛᱩᱢ ᱫᱚ ᱦᱩᱭᱩᱜ ᱠᱟᱱᱟ ᱱᱚᱨᱛᱷ ᱵᱮᱝᱜᱚᱞ ᱴᱮᱞᱤᱯᱷᱤᱞᱢ᱾ ᱟᱨ ᱛᱮᱦᱮᱧ ᱫᱚᱞᱮ ᱪᱟᱞᱟᱜ ᱠᱟᱱᱟ ᱥᱩᱴᱤᱝ᱾ ᱛᱮᱦᱮᱧ ᱫᱚ ᱪᱚᱛᱩᱨᱛᱷᱚ ᱫᱤᱱ ᱠᱟᱱ ᱛᱟᱞᱮᱭᱟ, ᱥᱩᱴᱤᱝ ᱞᱮ ᱪᱟᱞᱟᱜ ᱠᱟᱱᱟ᱾ ᱳᱭ ᱟᱞᱮ ᱨᱮᱱ ᱠᱮᱢᱮᱨᱟᱢᱮᱱ, ᱰᱟᱭᱨᱮᱠᱴᱚᱨ ᱡᱚᱛᱚ ᱠᱟᱱᱟᱭ ᱩᱱᱤ᱾ ᱥᱠᱨᱤᱯᱴ, ᱪᱤᱞᱤ ᱠᱚ ᱢᱮᱱᱟ, ᱠᱚᱢᱯᱳᱥᱟᱨ, ᱪᱤᱞᱤ ᱠᱚ, ᱢᱤᱣᱡᱤᱠ ᱠᱚᱢᱯᱳᱥᱟᱨ ᱡᱚᱛᱚ ᱠᱟᱱᱟᱭ ᱩᱱᱤ᱾ ᱟᱨ ᱦᱟᱱᱛᱮ ᱨᱮ ᱞᱟᱦᱟ ᱨᱮ ᱠᱚ ᱪᱟᱞᱟᱣ ᱞᱟᱦᱟᱣ ᱠᱟᱱᱟ ᱩᱱᱠᱩ᱾ ᱧᱮᱞ ᱧᱟᱢᱮᱫ ᱠᱚᱣᱟ ᱯᱮ᱾ ᱮᱱᱟᱱ ᱨᱮᱜᱮ ᱞᱮ ᱩᱰᱩᱠ ᱠᱟᱱᱟ᱾ ᱩᱰᱩᱠ ᱫᱚ ᱚᱲᱟᱜ ᱨᱮ ᱱᱟᱥᱮᱭᱟᱜ ᱥᱩᱴᱤᱝ ᱛᱟᱦᱮᱸ ᱠᱟᱱᱟ, ᱚᱸᱰᱮ ᱱᱟᱥᱮ ᱞᱮ ᱥᱩᱴ ᱞᱮ ᱦᱟᱛᱟᱣ ᱠᱮᱫᱟᱞᱮ᱾ ᱟᱨ ᱱᱤᱛᱚᱜ ᱫᱚ ᱵᱤᱨ ᱥᱮᱫ ᱞᱮ ᱦᱮᱡ ᱠᱟᱱᱟ, ᱚᱱᱛᱮ ᱨᱮ ᱞᱳᱠᱮᱥᱚᱱ ᱞᱮ ᱥᱮᱴᱟ ᱟᱨ ᱚᱸᱰᱮ ᱱᱟᱥᱮᱭᱟᱜ ᱞᱮ ᱥᱩᱴᱤᱝᱟ᱾ ᱟᱫᱚ ᱱᱚᱜᱼᱚᱭ ᱧᱮᱞ ᱯᱮ ᱟᱞᱮ ᱥᱮᱱᱟᱜ ᱜᱟᱡᱟᱲ᱾ ᱚᱠᱚᱨ ᱭᱟ, ᱵᱷᱤᱰᱤᱭᱳ ᱢᱟ ᱵᱟᱝ ᱵᱷᱤᱰᱤᱭᱳ ᱠᱟᱱ᱾ ᱯᱟᱜᱽᱞᱟ᱾ ᱚ, ᱵᱷᱤᱰᱤᱭᱳ ᱠᱟᱱ ᱜᱮᱭᱟ᱾ ᱟᱫᱚ ᱱᱩᱠᱩ ᱠᱚ ᱪᱟᱞᱟᱜ ᱠᱟᱱᱟ᱾ ᱟᱭᱢᱟ ᱦᱚᱲ ᱠᱚ ᱦᱮᱡ ᱠᱟᱱᱟ᱾ ᱪᱮᱫ ᱥᱟᱠᱟᱢ ᱡᱚᱜ ᱥᱮ ᱪᱮᱫ ᱠᱚ ᱪᱤᱠᱟᱹᱭᱮᱫᱟ? ᱛᱤᱱᱟᱹᱜ ᱢᱚᱡᱽ ᱵᱤᱨ ᱱᱚᱜᱼᱚᱭ᱾ ᱵᱩᱡᱷᱟᱹᱣ ᱨᱮᱱᱟᱜ ᱞᱮ ᱱᱚᱣᱟ ᱠᱚᱨᱮ ᱫᱚ᱾ ᱦᱮᱞᱳ ᱜᱟᱭᱤᱥ, ᱱᱩᱭ ᱯᱮ ᱧᱮᱞ ᱧᱟᱢ, ᱦᱚᱨᱟᱨ ᱨᱤᱱᱤᱡ ᱦᱚᱨᱟᱨ ᱠᱟᱱᱟᱭ, ᱵᱷᱩᱛ ᱠᱚ ᱚᱨ ᱠᱟᱫᱮᱭᱟ᱾ ᱱᱚᱜᱼᱚᱭ ᱵᱮᱫ ᱜᱟᱡᱟᱲ᱾ ᱩᱭ ᱵᱷᱩᱛ ᱧᱮᱞᱮ ᱯᱮ᱾ ওই যে, ওই যে গাছের গোড়ায়, ওই যে ওখানে হবে শুটিং। ᱦᱟᱹᱱᱤ ᱧᱮᱞᱮ ᱯᱮ ᱜᱟᱭᱤᱥ, ᱦᱟᱹᱱᱤ ᱟᱰᱚᱭᱫᱟ ᱚᱸᱰᱮ᱾ ᱦᱮᱞᱳ ᱜᱟᱭᱤᱥ, ᱱᱚᱣᱟ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱚᱸᱰᱮ ᱠᱷᱚᱡ ᱮᱦᱚᱵ ᱠᱟᱱᱟ᱾ ᱦᱟᱱᱮ ᱥᱮᱱ ᱱᱟ, ᱛᱤᱱᱟᱹᱜ ᱡᱤᱞᱤᱧ᱾ ᱱᱚᱣᱟ ᱛᱮ ᱦᱚᱲ ᱠᱚᱫᱚ ᱟᱹᱰᱤ ᱥᱚᱦᱚᱡᱽ ᱜᱮᱭᱟ, ᱵᱩᱡᱷᱟᱹᱣ᱾ ᱢᱤᱫ ᱫᱷᱟᱣ ᱠᱷᱟᱹᱞᱤ ᱦᱚᱴᱚᱜ ᱨᱮᱢ ᱯᱮᱪᱟᱣ ᱟᱫᱮᱭᱟ ᱟᱨᱮᱢ ᱚᱨ ᱟᱫᱮᱭᱟ᱾ ᱜᱚᱡ ᱠᱟᱛᱮ ᱵᱟᱧᱪᱟᱜᱼᱟ᱾ ᱡᱩᱞᱩᱢ ᱛᱮ ᱯᱮᱨᱮᱡ ᱟᱠᱟᱱᱟ᱾ ᱠᱚᱢ ᱫᱷᱟᱨ ᱡᱩᱞᱩᱢ ᱠᱟᱱᱟ᱾ ᱪᱤᱠᱟᱹ ᱥᱮ ᱟᱵᱟᱨ ᱵᱩᱰᱷᱟᱹ ᱠᱚ ᱛᱩᱭᱩ ᱠᱚ ᱱᱚᱣᱟ ᱠᱚ ᱫᱟᱹᱲ ᱵᱟᱲᱟᱭ᱾ ᱦᱮᱸ᱾ ᱩᱱᱠᱩ ᱫᱚ ᱵᱟᱠᱚ ᱤᱭᱟᱹ ᱵᱟᱠᱚ ᱤᱭᱟᱹ ᱩᱱᱠᱩ ᱫᱚ᱾ ᱦᱮᱸ ᱵᱟᱵᱟ᱾ ᱱᱚᱣᱟ ᱠᱚᱨᱮ ᱜᱚᱴᱟ ᱠᱚ ᱦᱟᱛ ᱠᱚ ᱯᱷᱟᱴᱟᱣ ᱠᱟᱫᱟ᱾ ᱵᱚᱞᱚ ᱦᱚᱪᱚ ᱞᱮᱠᱟ᱾ ᱚᱠᱟᱨᱮᱢ ᱟᱲᱟᱜ ᱠᱟᱫᱟ? ᱦᱮᱸ᱾ ᱟᱯᱮ ᱞᱟᱦᱟ ᱨᱮᱫᱚ ᱵᱟᱝ, ᱟᱯᱮ ᱛᱟᱞᱟ ᱨᱮ᱾ ᱦᱮᱞᱳ ᱜᱟᱭᱤᱥ, ᱡᱚᱦᱟᱨ ᱜᱮ ᱜᱤᱫᱽᱨᱟᱹ ᱠᱚ, ᱟᱞᱮ ᱪᱮᱱᱮᱞ ᱨᱮ ᱛᱚ ᱥᱟᱵᱥᱠᱨᱟᱭᱤᱵ ᱛᱟᱵᱚᱱ ᱯᱮ᱾ ᱛᱮᱦᱮᱧ ᱞᱮ ᱦᱤᱡᱩᱜ ᱠᱟᱱᱟ ᱜᱟᱡᱟᱲ ᱥᱮᱫ ᱥᱩᱴᱤᱝ ᱞᱟᱹᱜᱤᱫ᱾ ᱯᱟᱜᱽᱞᱟ ᱧᱚᱜ ᱜᱮᱭᱟᱞᱮ ᱛᱚ᱾ ᱯᱟᱜᱽᱞᱟ ᱧᱚᱜ ᱜᱮᱭᱟ, ᱯᱟᱜᱽᱞᱟ ᱫᱚᱞᱮ ᱵᱟᱝ ᱠᱟᱱᱟ, ᱟᱹᱰᱤ ᱞᱟᱹᱴᱩ ᱯᱟᱜᱽᱞᱟ᱾ ᱟᱨ ᱱᱚᱣᱟ ᱫᱚ ᱠᱟᱱᱟ ᱵᱮᱛ᱾ ᱱᱚᱣᱟ ᱛᱮᱜᱮ ᱚᱱᱟ ᱰᱷᱚᱞ ᱨᱩᱨᱩᱣᱟᱜ ᱠᱚ ᱵᱮᱱᱟᱣᱟ᱾ ᱦᱮᱞᱳ ᱜᱟᱭᱤᱥ, ᱟᱞᱮ ᱨᱮᱱ ᱠᱮᱢᱮᱨᱟᱢᱮᱱ, ᱰᱟᱭᱨᱮᱠᱴᱚᱨ ᱥᱟᱵ, ᱛᱟᱨᱯᱚᱨ ᱢᱤᱭᱩᱡᱤᱠ ᱠᱚᱢᱯᱤᱭᱩᱴᱟᱨ, ᱦᱟᱸᱰᱮ ᱱᱟᱰᱮ ᱪᱮᱫ ᱵᱟᱝ ᱮ ᱫᱚᱦᱚ ᱠᱟᱫᱟᱭ, ᱠᱷᱟᱛᱟ ᱠᱟᱜᱚᱡᱽ ᱠᱚ᱾ ᱦᱮᱸ, ᱪᱮᱫ ᱵᱟᱝ ᱮ ᱡᱟᱫᱩ ᱴᱚᱱᱟᱭ ᱞᱟᱹᱜᱤᱫ ᱥᱮ ᱪᱮᱫ? ᱚᱠᱚᱭ ᱵᱟᱰᱟᱭ, ᱧᱮᱞ ᱠᱟᱭ ᱞᱮᱜᱮ ᱵᱚᱱ ᱪᱮᱫ ᱪᱤᱠᱟᱭᱫᱟ᱾ ᱦᱮᱸ, ᱠᱮᱢᱮᱨᱟᱧ ᱮᱢᱟᱭ ᱠᱟᱱᱟ ᱱᱤᱛᱚᱜ᱾